ᱡᱚᱦᱟᱨ, ᱤᱧ ᱠᱟᱱᱟ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱡᱷᱟᱲᱠᱷᱚᱸᱰ ᱥᱴᱮᱴ ᱥᱴᱩᱰᱮᱱᱴᱥ ᱤᱭᱩᱱᱤᱭᱚᱱ ᱯᱟᱦᱴᱟ ᱠᱷᱚᱱ 2 ᱢᱟᱦᱟ ᱨᱮᱱᱟᱜ ᱡᱷᱟᱲᱠᱷᱚᱸᱰ ᱵᱚᱱᱫ ᱠᱚ ᱦᱚᱦᱚ ᱟᱠᱟᱫᱟ᱾ ᱟᱨ ᱛᱮᱦᱮᱧ ᱫᱚᱥᱟᱨ ᱢᱟᱦᱟ ᱠᱟᱱᱟ᱾ ᱛᱮᱦᱮᱧ ᱥᱟᱦᱤᱵᱽᱜᱚᱸᱡᱽ ᱨᱮᱱ ᱯᱟᱹᱴᱷᱩᱣᱟᱹ ᱠᱚ ᱰᱤᱥᱴᱨᱤᱠᱴ ᱦᱮᱰᱠᱩᱣᱟᱴᱟᱨ ᱨᱮᱠᱚ ᱦᱩᱞᱥᱟᱹᱭ ᱞᱮᱫᱟ᱾ ᱵᱟᱲᱟᱭ ᱧᱟᱢ ᱟᱠᱟᱱᱟ ᱡᱮ ᱥᱟᱦᱤᱵᱽᱜᱚᱸᱡᱽ ᱥᱟᱠᱥᱟᱨᱛᱟ ᱢᱳᱲ ᱥᱟᱢᱟᱝ ᱨᱮ ᱱᱚᱣᱟ ᱵᱚᱱᱫ ᱤᱫᱤ ᱠᱟᱛᱮ ᱯᱟᱹᱴᱷᱩᱣᱟᱹ ᱟᱨ ᱯᱩᱞᱤᱥ ᱛᱟᱞᱟᱨᱮ ᱱᱮᱭᱟᱣ ᱦᱩᱭ ᱞᱮᱱᱟ, ᱡᱟᱦᱟᱸ ᱠᱷᱟᱹᱛᱤᱨ ᱯᱟᱹᱴᱷᱩᱣᱟᱹ ᱠᱚᱣᱟᱜ ᱞᱟᱹᱭ ᱡᱮ ᱯᱩᱞᱤᱥ ᱩᱱᱠᱩ ᱪᱮᱛᱟᱱ ᱨᱮ ᱵᱟᱹᱲᱤᱡ ᱠᱚ ᱵᱮᱵᱚᱦᱟᱨ ᱞᱮᱫᱟ᱾ ᱡᱮ ᱡᱷᱟᱲᱠᱷᱚᱸᱰ, ᱯᱩᱨᱟᱹ ᱡᱷᱟᱲᱠᱷᱚᱸᱰ ᱨᱮ ᱚᱱᱟ ᱡᱷᱟᱲᱠᱷᱚᱸᱰ ᱵᱚᱱᱫᱤ ᱨᱮᱭᱟᱜ ᱠᱚ ᱮᱞᱟᱱ ᱠᱟᱫᱟ, ᱡᱮ ᱪᱷᱟᱛᱨᱚ ᱦᱮᱱᱟᱜ ᱠᱚᱣᱟ, ᱡᱮ ᱯᱟᱹᱴᱷᱩᱣᱟᱹ ᱠᱚ ᱦᱮᱱᱟᱜ ᱠᱚᱣᱟ ᱠᱚᱞᱮᱡᱽ ᱨᱮᱱ᱾ ᱱᱤᱭᱟᱹ ᱯᱮ ᱧᱮᱞ ᱫᱟᱲᱮᱭᱟᱜᱼᱟ, ᱥᱟᱦᱮᱵᱽᱜᱚᱸᱡᱽ ᱨᱮ ᱦᱤᱱᱟᱹᱧᱟ᱾ ᱥᱟᱦᱮᱵᱽᱜᱚᱸᱡᱽ ᱨᱮᱦᱚᱸ ᱱᱤᱭᱟᱹ ᱵᱚᱱᱫ ᱨᱮᱭᱟᱜ ᱟᱥᱚᱨ ᱯᱮ ᱧᱮᱞ ᱫᱟᱲᱮᱭᱟᱜ ᱠᱟᱱᱟ᱾ ᱞᱮᱠᱤᱱ ᱱᱚᱰᱮ ᱥᱟᱦᱮᱵᱽᱜᱚᱸᱡᱽ ᱨᱮ ᱪᱷᱟᱛᱨᱚ ᱦᱮᱱᱟᱜ ᱠᱚᱣᱟ, ᱱᱩᱠᱩ ᱥᱚᱸᱜᱮ ᱵᱚᱱ ᱜᱟᱞᱢᱟᱨᱟᱣᱟ, ᱱᱤᱭᱟᱹ ᱨᱮᱭᱟᱜ ᱯᱩᱨᱟᱹ ᱵᱚᱱᱫ ᱨᱮᱭᱟᱜ ᱪᱮᱫ ᱞᱮᱠᱟ ᱯᱩᱨᱟᱹ ᱥᱟᱠᱥᱮᱥ ᱦᱩᱭᱩᱜ ᱠᱟᱱᱟ ᱥᱮ ᱵᱟᱝ, ᱱᱤᱭᱟᱹ ᱠᱚᱵᱚᱱ ᱠᱩᱞᱤ ᱠᱚᱣᱟ ᱟᱨ ᱵᱚᱱ ᱵᱟᱰᱟᱭᱟ᱾ ᱪᱮᱫ ᱞᱮᱠᱟ ᱱᱤᱭᱟᱹ ᱵᱚᱱᱫᱤ ᱫᱚ ᱥᱚᱯᱷᱚᱞ ᱜᱮᱭᱟ ᱥᱮ ᱪᱮᱫ ᱞᱮᱠᱟ? ᱛᱮᱦᱮᱧᱟᱜ ᱱᱚᱣᱟ ᱵᱚᱱᱫᱤ, ᱱᱚᱣᱟ 60-40 ᱱᱤᱭᱳᱡᱚᱱ ᱱᱤᱛᱤ ᱠᱮ ᱵᱤᱨᱩᱫᱽ ᱨᱮ ᱯᱩᱨᱟᱹ ᱡᱷᱟᱲᱠᱷᱚᱸᱰ ᱨᱮ ᱟᱨ ᱥᱟᱦᱮᱵᱽᱜᱚᱸᱡᱽ ᱨᱮᱦᱚᱸ ᱯᱩᱨᱟᱹ ᱡᱤᱞᱟ ᱨᱮ ᱱᱚᱣᱟ ᱵᱚᱱᱫ ᱜᱮᱭᱟ, ᱥᱚᱢᱯᱩᱨᱱ ᱵᱚᱱᱫ ᱜᱮᱭᱟ᱾ ᱱᱟ ᱢᱤᱫᱴᱟᱝ ᱜᱟᱹᱰᱤ ᱪᱟᱞᱟᱜ ᱠᱟᱱᱟ, ᱱᱟ ᱦᱤᱡᱩᱜ ᱠᱟᱱᱟ, ᱯᱩᱨᱟᱹ ᱮᱠᱫᱚᱢ ᱯᱩᱨᱟᱹ ᱴᱷᱟᱯ ᱜᱮᱭᱟ᱾ ᱱᱚᱰᱮ ᱪᱮᱫ ᱦᱚᱸ ᱵᱟᱝ ᱪᱟᱞᱟᱜ ᱠᱟᱱᱟ ᱱᱤᱛᱚᱜ ᱫᱚ, ᱟᱨ ᱯᱩᱨᱟᱹ ᱡᱷᱟᱲᱠᱷᱚᱸᱰ ᱨᱮᱜᱮ ᱵᱚᱱᱫ ᱦᱮᱱᱟᱜᱼᱟ᱾ ᱛᱚ ᱱᱤᱭᱟᱹ ᱟᱯᱮ ᱥᱚᱨᱠᱟᱨ ᱴᱷᱮᱱ ᱪᱮᱫ ᱯᱮ ᱢᱟᱝ ᱠᱟᱱᱟ, ᱪᱮᱫ ᱤᱭᱟᱹ ᱠᱟᱱ ᱛᱟᱯᱮᱭᱟ? ᱥᱚᱨᱠᱟᱨ ᱴᱷᱮᱱ ᱟᱞᱮᱭᱟᱜ ᱱᱤᱭᱟᱹ ᱢᱟᱝ ᱠᱟᱱᱟ ᱡᱮ ᱟᱢ ᱱᱚᱣᱟ 60-40 ᱨᱮᱭᱟᱜ ᱱᱤᱭᱳᱡᱚᱱ ᱱᱤᱛᱤ ᱡᱚᱞᱫ ᱠᱷᱚᱱ ᱡᱚᱞᱫ ᱨᱟᱫ ᱢᱮ᱾ ᱟᱜᱟᱨ ᱡᱩᱫᱤ ᱵᱟᱢ ᱨᱟᱫ ᱫᱟ, ᱛᱚ ᱱᱚᱣᱟ ᱨᱮᱭᱟᱜ ᱯᱚᱨᱤᱱᱟᱢ ᱟᱢᱮᱢ ᱧᱟᱢᱟ, ᱟᱱᱮ ᱣᱟᱞᱟ ᱥᱚᱢᱚᱭ ᱨᱮ ᱟᱢᱮᱢ ᱱᱚᱣᱟᱢ ᱧᱮᱞᱟ, ᱚᱱᱟ ᱨᱮᱭᱟᱜ ᱯᱚᱨᱤᱱᱟᱢ ᱪᱮᱫ ᱦᱩᱭᱩᱜ ᱠᱟᱱᱟ᱾ ᱛᱚ ᱥᱚᱨᱠᱟᱨ ᱢᱚᱛᱞᱚᱵ ᱟᱯᱮᱭᱟᱜ ᱠᱟᱛᱷᱟ ᱵᱟᱭ ᱟᱸᱡᱚᱢ ᱫᱟ ᱥᱮ ᱪᱮᱫ ᱞᱮᱠᱟ ᱵᱚᱞᱮ? ᱜᱷᱟᱱᱮ ᱜᱷᱟᱱᱮ ᱱᱤᱭᱟᱹ ᱵᱚᱦᱩᱛ ᱵᱟᱨ ᱱᱤᱭᱟᱹ ᱵᱤᱥᱚᱭ ᱛᱮ ᱟᱱᱫᱳᱞᱚᱱ ᱪᱟᱞᱟᱣ ᱠᱟᱱ ᱜᱮᱭᱟ ᱱᱤᱭᱟᱹ ᱡᱷᱟᱲᱠᱷᱚᱸᱰ ᱨᱮ, ᱤᱭᱟᱹ ᱥᱟᱦᱮᱵᱽᱜᱚᱸᱡᱽ ᱨᱮᱦᱚᱸ, ᱞᱮᱠᱤᱱ ᱱᱤᱭᱟᱹ ᱨᱮᱭᱟᱜ ᱠᱳᱭ ᱴᱷᱳᱥ ᱠᱟᱨᱣᱟᱭ ᱭᱟ ᱠᱟᱫᱚᱢ ᱵᱟᱭ ᱩᱴᱷᱟᱹᱣ ᱫᱟ ᱥᱚᱨᱠᱟᱨ᱾ ᱥᱚᱨᱠᱟᱨ ᱮ ᱟᱸᱡᱚᱢᱮᱫ ᱠᱟᱱ ᱜᱮᱭᱟ, ᱞᱮᱠᱤᱱ ᱩᱱᱤ ᱨᱮᱱ ᱤᱱᱴᱩ ᱯᱤᱱᱴᱩ ᱦᱮᱱᱟᱜ ᱠᱚᱣᱟ, ᱩᱞᱴᱟᱹ ᱯᱩᱞᱴᱟᱹ ᱠᱚ ᱨᱚᱲ ᱵᱟᱲᱟᱭᱮᱫᱟ, ᱞᱮᱠᱤᱱ ᱩᱱᱠᱩ ᱚᱠᱟ ᱦᱤᱞᱳᱜ ᱟᱞᱮᱭᱟᱜ ᱨᱟᱰᱟᱨ ᱨᱮᱠᱚ ᱦᱤᱡᱩᱜᱼᱟ, ᱛᱚ ᱩᱱᱠᱩ ᱱᱚᱰᱮ ᱪᱮᱫ ᱡᱷᱟᱲᱠᱷᱚᱸᱰ ᱠᱷᱚᱱ ᱞᱮ ᱞᱟᱜᱟ ᱠᱚᱣᱟ᱾ ᱠᱤᱭᱩᱸᱠᱤ ᱩᱱᱠᱩ ᱜᱮ ᱩᱞᱴᱟᱹ ᱯᱩᱞᱴᱟᱹ ᱠᱚ ᱨᱚᱲ ᱵᱟᱲᱟᱭᱮᱫᱟ ᱦᱟᱸᱜ᱾ ᱚᱠᱟ ᱦᱤᱞᱳᱜ ᱩᱱᱠᱩ ᱦᱟᱸᱜ ᱠᱚ ᱦᱤᱡᱩᱜᱼᱟ ᱥᱟᱢᱱᱮ ᱦᱟᱸᱜ, ᱨᱳᱰ ᱨᱮ ᱵᱟᱞᱮ ᱪᱟᱞᱟᱣ ᱦᱚᱪᱚ ᱟᱠᱚᱣᱟ᱾ ᱟᱨ ᱠᱩᱪ ᱫᱤᱱ ᱨᱮ ᱦᱤᱡᱩᱜ ᱠᱟᱱᱟ ᱵᱷᱚᱜᱽᱱᱟᱰᱤ, ᱚᱱᱟ ᱦᱩᱭᱱᱟ ᱠᱟᱨᱭᱚᱠᱨᱚᱢ ᱦᱩᱭᱩᱜ ᱠᱟᱱᱟ ᱢᱩᱠᱷᱭᱚᱢᱚᱱᱛᱨᱤ ᱨᱮᱭᱟᱜ ᱦᱟᱸᱜ, ᱚᱱᱟ ᱨᱮᱦᱚᱸ ᱚᱱᱟ ᱥᱚᱨᱠᱟᱨ ᱚᱱᱟ ᱨᱮ ᱪᱟᱞᱟᱣ ᱠᱟᱛᱮ ᱪᱮᱫ ᱠᱚ ᱟᱯᱮ ᱪᱷᱟᱛᱨᱚ ᱠᱚ ᱚᱱᱟ ᱯᱮ ᱮᱠᱥᱮᱱ ᱯᱮ ᱦᱟᱛᱟᱣᱟ? ᱚᱠᱟ 30 ᱡᱩᱱ ᱵᱷᱚᱜᱽᱱᱟᱰᱤ ᱨᱮ ᱠᱟᱨᱭᱚᱠᱨᱚᱢ ᱦᱩᱭᱩᱜ ᱠᱟᱱᱟ, ᱚᱸᱰᱮ ᱦᱤᱡᱩᱜ ᱠᱟᱱᱟ, ᱚᱸᱰᱮ ᱦᱮᱡ ᱢᱟ ᱦᱤᱡᱩᱜ ᱠᱟᱱ ᱜᱮᱭᱟ ᱦᱟᱸᱜ, ᱞᱮᱠᱤᱱ ᱚᱸᱰᱮ ᱦᱮᱡ ᱠᱟᱛᱮ ᱥᱮᱱ ᱵᱟᱞᱮ ᱥᱮᱱ ᱦᱚᱪᱚᱣᱟᱭᱟ᱾ ᱟᱨ ᱚᱸᱰᱮ ᱟᱞᱮ ᱩᱱᱤ ᱚᱠᱟ ᱦᱟᱥᱨ ᱦᱩᱭᱩᱜ ᱛᱟᱭᱟ, ᱚᱱᱟ ᱩᱱ ᱡᱚᱠᱷᱚᱱ ᱤᱱ ᱦᱤᱞᱳᱜ ᱜᱮ ᱵᱩᱡᱷᱟᱹᱜᱼᱟ, ᱠᱤᱭᱩᱸᱠᱤ ᱟᱹᱰᱤ ᱚᱱᱭᱟᱭ ᱠᱟᱹᱢᱤᱫᱟ ᱟᱞᱮ ᱪᱷᱟᱛᱨᱚ ᱞᱟᱹᱜᱤᱫ᱾ ᱟᱞᱮ ᱵᱟᱨ ᱵᱟᱨ ᱞᱮ ᱢᱮᱛᱟᱭ ᱠᱟᱱᱟ, ᱵᱚᱞᱮ ᱠᱚᱢ ᱥᱮ ᱠᱚᱢ ᱪᱷᱟᱛᱨᱚ, ᱟᱞᱮ ᱱᱚᱰᱮ ᱡᱷᱟᱲᱠᱷᱚᱸᱰ ᱨᱮ ᱛᱤᱱᱟᱹᱜ ᱯᱟᱹᱴᱷᱩᱣᱟᱹ ᱠᱚᱲᱟ ᱠᱩᱲᱤ ᱠᱚ ᱦᱮᱱᱟᱜ ᱞᱮᱭᱟ, ᱡᱚᱛᱚ ᱞᱟᱹᱜᱤᱫ ᱢᱚᱡᱽ ᱱᱤᱭᱚᱢ ᱱᱤᱛᱤ ᱵᱮᱱᱟᱣ ᱢᱮ ᱟᱨ ᱢᱚᱡᱽ ᱱᱚᱠᱨᱤ ᱮᱢᱟᱣᱟᱞᱮᱢ᱾ ᱟᱞᱮ ᱫᱚ ᱡᱟᱦᱟᱸ ᱪᱮᱫ ᱵᱟᱞᱮ ᱠᱷᱚᱡᱚᱜ ᱠᱟᱱᱟ, ᱱᱚᱠᱨᱤ ᱪᱟᱦᱤᱭᱮ, ᱠᱩᱪ ᱵᱷᱤ ᱱᱟᱦᱤ, ᱱᱚᱠᱨᱤ, ᱡᱟᱦᱟᱸ ᱞᱮᱠᱟ ᱛᱮᱜᱮ ᱱᱚᱠᱨᱤ ᱮᱢᱟᱣᱟᱞᱮᱢ᱾ ᱥᱯᱚᱥᱴ ᱞᱮᱢ ᱵᱚᱞᱮ ᱱᱚᱰᱮ ᱦᱚᱲ ᱦᱚᱯᱚᱱ ᱟᱨ ᱥᱮ ᱛᱤᱱᱟᱹᱜ ᱦᱮᱱᱟᱜ ᱠᱚᱣᱟ ᱯᱟᱹᱴᱷᱩᱣᱟᱹ ᱠᱚᱲᱟ ᱠᱩᱲᱤ ᱠᱚ, ᱡᱚᱛᱚ ᱦᱚᱲ ᱱᱚᱠᱨᱤ ᱮᱢᱟᱣ ᱠᱚᱢ, ᱠᱤᱭᱩᱸᱠᱤ ᱱᱚᱰᱮ ᱫᱚ ᱡᱷᱟᱲᱠᱷᱚᱸᱰ ᱫᱚ ᱡᱷᱟᱲᱠᱷᱚᱸᱰ ᱞᱟᱹᱜᱤᱫ ᱵᱮᱱᱟᱣ ᱠᱟᱱᱟ᱾ ᱟᱨ ᱥᱮ ᱚᱠᱟ ᱵᱷᱮᱠᱮᱱᱥᱤ ᱨᱮᱱᱟᱜ ᱡᱤᱠᱨ ᱫᱟ ᱵᱷᱟᱨᱚᱛ ᱱᱟᱜᱚᱨᱤᱠ ᱥᱚᱯᱛᱨᱟ, ᱚᱸᱰᱮ ᱚᱞ ᱠᱟᱛᱮ ᱦᱚᱸ ᱥᱟᱭᱤᱰ ᱨᱮ ᱮᱠᱮᱱ ᱡᱷᱟᱲᱠᱷᱚᱸᱰ ᱨᱮᱱ ᱟᱥᱛᱷᱟᱭᱤ ᱱᱤᱣᱟᱥᱤ ᱚᱞ, ᱟᱜᱟᱨ ᱵᱟᱭ ᱚᱞ ᱠᱷᱟᱡ ᱟᱱᱮ ᱣᱟᱞᱟ ᱥᱚᱢᱚᱭ ᱨᱮ ᱱᱟ ᱱᱚᱠᱨᱤ ᱠᱚᱞᱮ ᱱᱚᱠᱨᱤ ᱫᱟᱲᱮᱭᱟᱜᱼᱟ, ᱱᱟ ᱞᱮ ᱯᱷᱚᱨᱚᱢ ᱞᱮ ᱯᱮᱨᱮᱡ ᱫᱟᱲᱮᱭᱟᱜᱼᱟ, ᱥᱮ ᱟᱭᱢᱟ ᱞᱮᱠᱟᱱ ᱯᱟᱨᱮᱥᱟᱱ ᱨᱮ ᱟᱞᱮ ᱞᱮ ᱛᱟᱦᱮᱱᱟ, ᱠᱤᱭᱩᱸᱠᱤ ᱥᱯᱚᱥᱴ ᱜᱮ ᱵᱟᱭ ᱥᱯᱚᱥᱴ ᱫᱟ ᱱᱚᱰᱮ ᱜᱤᱫᱽᱨᱟᱹ ᱟᱞᱮ ᱪᱷᱟᱛᱨᱚ ᱱᱚᱠᱨᱤ ᱮᱢᱟᱣ ᱞᱮ ᱥᱮ ᱵᱟᱭ ᱮᱢᱟᱣ ᱞᱮᱭᱟ, ᱮᱠᱮᱱ ᱦᱟᱱᱟ ᱱᱚᱣᱟ ᱞᱟᱞᱚᱪ ᱮᱢ ᱠᱟᱛᱮ ᱮ ᱵᱟᱦᱞᱟ ᱯᱷᱩᱥᱞᱟᱹᱣ ᱵᱟᱲᱟᱭᱮᱫ ᱞᱮᱭᱟ᱾ ᱟᱞᱮᱭᱟᱜ ᱱᱚᱣᱟ 2 ᱫᱤᱵᱚᱥᱤᱭᱟ ᱡᱷᱟᱲᱠᱷᱚᱸᱰ ᱵᱚᱱᱫ ᱦᱚᱞᱟ ᱠᱷᱚᱡ ᱛᱮᱦᱮᱧ ᱫᱷᱟᱹᱵᱤᱡ, ᱛᱮᱦᱮᱧᱟᱜ ᱱᱚᱣᱟ ᱟᱱᱛᱤᱢ ᱫᱤᱱ᱾ ᱦᱚᱞᱟᱣᱟᱜ ᱵᱚᱱᱫᱤ ᱦᱚᱸ ᱢᱚᱡᱽ ᱜᱮ ᱛᱟᱦᱮᱸ ᱠᱟᱱᱟ ᱟᱨ ᱛᱮᱦᱮᱧ ᱫᱚ ᱯᱩᱨᱱ ᱨᱩᱯ ᱛᱮ ᱟᱞᱮ ᱥᱟᱦᱮᱵᱽᱜᱚᱸᱡᱽ ᱞᱮ ᱵᱚᱱᱫ ᱠᱟᱜᱼᱟ᱾ और साथ ही साथ हम ये कहना चाहेंगे, 60-40 नियोजन नीति हम लोग कतई बर्दाश्त नहीं करेंगे। बार बार आपके खिलाफ प्रोटेस्ट करना, ये सब धरना देना, ये सब हम लोग बर्दाश्त से बाहर हो चुकी है। और राज्य सरकार ᱛᱮᱦᱮᱧ ᱟᱡ ᱨᱮᱱ ᱯᱩᱞᱤᱥ ᱯᱨᱚᱥᱟᱥᱚᱱ ᱟᱞᱮ ᱛᱩᱞᱩᱡ ᱡᱷᱚᱲᱚᱯ ᱢᱮᱱᱟᱜ ᱟᱠᱟᱫ ᱠᱚᱣᱟ, ᱟᱞᱮ ᱛᱩᱞᱩᱡ ᱟᱹᱰᱤ ᱫᱩᱨᱵᱮᱵᱚᱦᱟᱨ ᱠᱚ ᱵᱮᱵᱚᱦᱟᱨᱮᱫ ᱠᱟᱱᱟ᱾ ᱱᱚᱣᱟ ᱫᱚ ᱦᱮᱢᱚᱱᱛ ᱥᱚᱨᱮᱱ ᱟᱹᱰᱤ ᱢᱟᱨᱟᱝ ᱜᱟᱹᱞᱛᱤ ᱠᱟᱱ ᱛᱟᱭᱟ, ᱟᱹᱰᱤ ᱢᱟᱨᱟᱝ ᱵᱷᱩᱞ ᱠᱟᱱ ᱛᱟᱭᱟ᱾ ᱥᱟᱛ ᱦᱤ ᱥᱟᱛ ᱱᱚᱣᱟ ᱜᱤᱧ ᱢᱮᱱᱟ, ᱦᱚᱲ ᱠᱚ ᱢᱮᱱᱫᱟ 2024 ᱨᱮ ᱦᱮᱢᱚᱱᱛ ᱥᱚᱨᱮᱱ ᱞᱮ ᱩᱫᱩᱜ ᱟᱭᱟ ᱡᱮ ᱦᱟᱨᱟᱣ ᱦᱚᱪᱚᱭᱟᱞᱮ᱾ हम तो कहते हैं 2024 नहीं, 2023, 30 जून सिदो कान्हू की पवित्र भूमि से उस दिन हम लोग बड़ा आंदोलन हो सकता है और बड़ा बम फट सकता है। राजनीतिक पॉलिटिक्स बम उस दिन हम लोग फटा करके दिखाएंगे। ᱟᱨ ᱦᱮᱢᱚᱱᱛ ᱥᱚᱨᱮᱱ ᱢᱚᱡᱽᱵᱩᱨᱤᱭᱟᱞᱮ ᱵᱟᱨᱦᱮᱴ ᱵᱤᱫᱷᱟᱱᱥᱚᱵᱷᱟ ᱵᱚᱞᱚᱜ ᱨᱮᱜᱟ 14 बार उसको सोचने के लिए हम लोग मजबूर करने का प्रयास करेंगे। ᱧᱮᱞᱚᱜ ᱠᱟᱱᱟ ᱠᱤ ᱟᱯᱮ ᱯᱩᱞᱤᱥ ᱥᱚᱸᱜᱮ ᱛᱷᱚᱲᱟ ᱵᱚᱦᱩᱛ ᱵᱟᱛᱟᱵᱟᱛᱤ ᱪᱟᱞᱟᱜ ᱯᱩᱞᱤᱥ ᱥᱚᱸᱜᱮ ᱡᱷᱟᱲᱟᱯ ᱦᱩᱭ ᱞᱮᱱᱟ, ᱜᱤᱫᱽᱨᱟᱹ ᱠᱚ ᱛᱟᱦᱮᱸ ᱠᱟᱱᱟ, ᱯᱩᱞᱤᱥ ᱯᱨᱚᱥᱟᱥᱚᱱ ᱮᱠᱮᱱ ᱦᱮᱢᱚᱱᱛ ᱥᱚᱨᱮᱱᱟᱜ ᱫᱟᱵᱟᱣ ᱨᱮ ᱜᱤᱫᱽᱨᱟᱹ ᱠᱚ ᱯᱟᱨᱮᱥᱟᱱᱮᱫ ᱠᱚᱣᱟ᱾ ᱟᱞᱮ ᱫᱚ ᱥᱚᱝᱵᱤᱫᱷᱟᱱᱤᱠ system, India Constitution of India book ᱟᱞᱮ ᱚᱠᱟᱭ ᱯᱨᱳᱴᱳᱠᱚᱞ ᱜᱟᱭᱤᱰᱞᱟᱭᱤᱱ ᱮᱢ ᱟᱠᱟᱫ ᱞᱮ, ᱚᱱᱟ ᱟᱫᱷᱟᱨ ᱛᱮᱜᱮ ᱟᱞᱮᱭᱟᱜ ᱯᱨᱚᱴᱮᱥᱴ ᱦᱩᱭᱩᱜ ᱠᱟᱱᱟ᱾ ᱩᱥᱠᱮ ᱠᱷᱤᱞᱟᱯ ᱦᱟᱢ ᱞᱳᱜ ᱠᱟᱵᱷᱤ ᱯᱨᱚᱴᱮᱥᱴ ᱟᱨ ᱠᱟᱵᱷᱤ ᱚᱱᱠᱟᱱᱟᱜ ᱵᱟᱱᱫᱤ ᱵᱟᱞᱮ ᱵᱟᱱᱫᱤ ᱟᱠᱟᱫᱼᱟ᱾ ᱢᱮᱱᱠᱷᱟᱱ ᱦᱮᱢᱚᱱᱛ ᱥᱚᱨᱠᱟᱨ ᱱᱚᱣᱟ ᱡᱚᱵᱚᱨᱡᱚᱥᱛ ᱯᱩᱞᱤᱥ ᱯᱨᱚᱥᱟᱥᱚᱱ ᱫᱟᱵᱟᱣ ᱮᱢ ᱠᱟᱛᱮ ᱟᱞᱮ ᱜᱤᱫᱽᱨᱟᱹᱭ ᱯᱟᱨᱮᱥᱟᱱᱮᱫ ᱠᱚ ᱠᱟᱱᱟ᱾ ᱟᱨ ᱥᱟᱛᱷ ᱦᱚᱸ ᱥᱟᱛᱷ ᱤᱧ ᱞᱮ ᱢᱮᱱᱟ, ᱮᱱᱛᱮ ᱨᱮᱦᱚᱸ ᱵᱟᱭ ᱟᱸᱡᱚᱢᱮᱫ ᱠᱟᱱ ᱠᱷᱟᱡ, ᱟᱵ ᱦᱟᱢ ᱞᱳᱜ ᱠᱟ ᱨᱚᱱᱱᱤᱛᱤ ᱵᱮᱱᱟᱣ ᱪᱩᱠᱟᱹᱣ ᱟᱠᱟᱫ ᱞᱮ, ᱛᱚᱭ ᱪᱩᱠᱟᱹᱣ ᱟᱠᱟᱫ ᱞᱮ, ᱵᱟᱦᱟᱨᱤᱭᱳ ᱠᱚ ᱟᱵ ᱠᱷᱟᱫᱮᱲᱱᱟ ᱠᱟ ᱭᱳᱡᱚᱱᱟ ᱦᱟᱢ ᱞᱳᱜ ᱵᱟᱱᱟ ᱪᱩᱠᱮ ᱦᱮᱸ᱾ ᱟᱜᱟᱨ ᱭᱮ ᱡᱚᱵᱚᱨᱡᱚᱥᱛ ᱱᱤᱭᱳᱡᱚᱱ ᱱᱤᱛᱤ ᱱᱟᱦᱤ ᱵᱟᱱᱟᱭᱮ ᱟᱨ ᱵᱷᱮᱠᱮᱱᱥᱤ ᱱᱤᱠᱟᱞᱮ, ᱛᱚ ᱦᱟᱢ ᱞᱳᱜ ᱵᱟᱨᱫᱟᱥᱛ ᱱᱟᱦᱤ ᱠᱟᱨᱮᱝᱜᱮ᱾ ᱤᱥᱞᱤᱭᱮ ᱡᱟᱦᱟᱸ ᱠᱷᱚᱡ ᱱᱤᱛᱚᱜ ᱟᱞᱮ ᱞᱮ ᱱᱤᱭᱟᱹ ᱞᱮ ᱟᱦᱣᱟᱱ ᱮᱫᱟ, ᱡᱷᱟᱲᱠᱷᱚᱸᱰ ᱨᱮᱱ ᱟᱹᱫᱤᱵᱟᱹᱥᱤ ᱱᱚᱣᱡᱚᱣᱟᱱ ᱭᱩᱣᱟ ᱱᱤᱭᱟᱹ ᱞᱮ ᱢᱮᱱᱫᱟ, ᱵᱟᱦᱟᱨ ᱨᱮᱱ ᱡᱟᱦᱟᱸᱭ ᱠᱚ ᱯᱮᱨᱮᱡ ᱮᱫᱟ, ᱢᱮᱱᱠᱷᱟᱡ ᱩᱱᱠᱩᱣᱟᱜ ᱯᱚᱨᱤᱪᱚᱭ ᱧᱮᱞ ᱠᱟᱛᱮ ᱮᱠᱡᱟᱢ ᱦᱚᱞ ᱨᱮ ᱵᱚᱞᱚ ᱠᱟᱛᱮ ᱟᱞᱮ ᱩᱱᱠᱩᱣᱟᱜ ᱮᱰᱢᱤᱴ ᱠᱟᱨᱰ ᱪᱤᱨᱟᱹᱭ ᱞᱟᱜᱟᱫ ᱦᱚᱸᱞᱮ ᱛᱮᱭᱟᱨ ᱜᱮᱭᱟ, ᱪᱟᱦᱮ ᱠᱩᱪ ᱵᱷᱤ ᱦᱳ ᱡᱟᱭ, ᱟᱞᱮ ᱚᱱᱟ ᱞᱟᱜᱟᱫ ᱦᱚᱸᱞᱮ ᱛᱮᱭᱟᱨ ᱜᱮᱭᱟ᱾ ᱟᱢᱟᱜ ᱧᱩᱛᱩᱢ? ᱤᱧᱟᱹᱜ ᱧᱩᱛᱩᱢ ᱯᱨᱮᱢ ᱢᱟᱨᱟᱱᱰᱤ᱾ ᱟᱨ ᱦᱮᱢᱚᱱᱛ ᱥᱚᱨᱮᱱ, ᱟᱞᱮ ᱱᱤᱭᱟᱹ ᱜᱮᱞᱮ ᱢᱮᱛᱟᱢ ᱠᱟᱱᱟ, ᱟᱞᱮᱭᱟᱜ ᱠᱟᱛᱷᱟ ᱟᱸᱡᱚᱢ ᱢᱮ᱾ ᱵᱷᱚᱜᱽᱱᱟᱰᱤ, ᱟᱢ ᱩᱱ ᱦᱤᱞᱳᱜ ᱫᱚ ᱟᱹᱰᱤ ᱢᱚᱡᱽ ᱟᱢᱟᱜ ᱞᱟᱜᱟᱫ ᱢᱟᱞᱟ ᱞᱮ ᱛᱮᱭᱟᱨ ᱟᱠᱟᱫᱼᱟ, ᱣᱳ ᱵᱷᱤ ᱪᱟᱯᱯᱚᱞ ᱨᱮᱭᱟᱜ ᱢᱟᱞᱟ ᱞᱮ ᱛᱮᱭᱟᱨ ᱟᱠᱟᱫᱼᱟ᱾ ᱭᱮ ᱡᱟᱱ ᱞᱳ, ᱠᱟᱱ ᱠᱷᱩᱞ ᱠᱮ ᱥᱩᱱ ᱞᱳ, ᱦᱮᱢᱚᱱᱛ ᱥᱚᱨᱮᱱ, ᱟᱯᱠᱳ 30 ᱛᱟᱨᱤᱠᱷ ᱠᱮ ᱞᱤᱭᱮ ᱟᱞᱴᱤᱢᱮᱴᱟᱢ ᱦᱟᱢ ᱫᱮ ᱪᱩᱠᱮ ᱦᱮᱸ᱾ 30 ᱡᱩᱱ ᱵᱷᱚᱜᱽᱱᱟᱰᱤ ᱟᱯᱠᱮ ᱞᱤᱭᱮ ᱵᱚᱦᱩᱛ ᱵᱟᱲᱟ ᱠᱷᱟᱥ ᱫᱤᱱ ᱦᱳᱜᱟ, ᱟᱯ ᱫᱮᱠᱷᱱᱮ ᱠᱮ ᱞᱤᱭᱮ ᱛᱟᱭᱟᱨ ᱨᱟᱦᱮᱸ᱾ ᱪᱷᱟᱛᱨᱚ ᱡᱮ ᱯᱟᱹᱴᱷᱩᱣᱟᱹ ᱠᱚ ᱠᱚᱲᱟ ᱠᱚ ᱦᱮᱱᱟᱜ ᱠᱚᱣᱟ, ᱱᱩᱠᱩᱣᱟᱜ ᱠᱟᱦᱱᱟ ᱠᱟᱱᱟ ᱠᱤ ᱟᱵᱚᱣᱟᱜ ᱞᱟᱹᱭ ᱵᱚᱞᱮ ᱱᱩᱠᱩᱣᱟᱜ ᱪᱷᱟᱛᱨᱟᱜ ᱠᱟᱦᱱᱟ ᱠᱟᱱᱟ ᱠᱤ ᱱᱤᱭᱟᱹ ᱥᱚᱨᱠᱟᱨ ᱱᱩᱠᱩᱣᱟᱜ ᱠᱟᱦᱱᱟ ᱵᱟᱠᱚ ᱟᱸᱡᱚᱢ ᱮᱫᱟ, ᱱᱤᱭᱟᱹ ᱱᱤᱭᱳᱡᱚᱱ ᱱᱤᱛᱤ ᱵᱟᱭ ᱨᱚᱫ ᱮᱫᱟ, ᱱᱩᱠᱩᱣᱟᱜ ᱠᱟᱦᱱᱟ ᱞᱮᱠᱟ ᱵᱟᱭ ᱟᱸᱡᱚᱢ ᱮᱫᱟ᱾ ᱱᱤᱭᱟᱹ ᱠᱚᱵᱚᱱ ᱟᱸᱡᱚᱢ ᱠᱮᱫᱟ, ᱧᱮᱞ ᱠᱮᱫᱟ᱾ ᱤᱧ ᱜᱮ ᱥᱟᱦᱮᱵᱽᱜᱚᱸᱡᱽ ᱠᱷᱚᱱ ᱴᱨᱟᱭᱤᱵᱽ ᱴᱤᱵᱷᱤ ᱵᱤᱞᱟᱥ ᱠᱩᱢᱟᱨ᱾ ᱥᱟᱱᱛᱟᱲ ᱟᱛᱳ ᱨᱮᱱ ᱦᱚᱲ ᱫᱚ ᱫᱟᱜ ᱟᱨ ᱰᱟᱦᱟᱨ ᱞᱮᱠᱟᱛᱮ ᱟᱹᱰᱤ ᱦᱟᱨᱚᱱ ᱨᱮᱠᱚ ᱯᱟᱲᱟᱣ ᱟᱠᱟᱱᱟ᱾ ᱚᱱᱟᱛᱮ ᱦᱚᱲ ᱫᱚ ᱰᱟᱦᱟᱨ ᱛᱮ ᱛᱤᱸᱜᱩ ᱠᱟᱛᱮ ᱨᱟᱹᱜᱤ ᱠᱚ ᱥᱚᱫᱚᱨ ᱟᱠᱟᱫᱟ᱾ ᱚᱱᱟ ᱪᱤᱛᱟᱹᱨ ᱫᱚ ᱧᱮᱞ ᱮᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱠᱟᱱᱫᱟᱯᱟᱲᱟ ᱟᱛᱳ ᱨᱮ᱾ ᱦᱚᱲᱟᱜ ᱞᱟᱹᱭ, ᱱᱤᱭᱟᱹ ᱥᱮᱨᱢᱟ ᱥᱚᱨᱠᱟᱨ ᱯᱟᱦᱴᱟ ᱠᱷᱚᱱ ᱰᱟᱦᱟᱨ ᱵᱟᱝ ᱦᱩᱭ ᱞᱮᱱᱠᱷᱟᱱ ᱵᱷᱳᱴ ᱵᱟᱝ ᱠᱚ ᱮᱢᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱟᱨᱚᱢᱚᱜ ᱠᱟᱱᱟ᱾ ᱱᱤᱛ ᱨᱮᱦᱚᱸ ᱥᱟᱱᱛᱟᱲ ᱟᱛᱳ ᱠᱚᱨᱮ ᱫᱚ ᱵᱤᱡᱽᱞᱤ ᱢᱟᱨᱥᱟᱞ ᱵᱟᱹᱱᱩᱜ ᱟᱠᱟᱫᱟ, ᱰᱟᱦᱟᱨ ᱴᱷᱤᱠ ᱴᱷᱟᱠ ᱵᱟᱹᱱᱩᱜ ᱟᱠᱟᱫᱟ, ᱫᱟᱜ ᱟᱱᱟᱴ ᱵᱟᱝ ᱪᱟᱵᱟ ᱟᱠᱟᱱ ᱛᱟᱠᱚᱣᱟ᱾ ᱢᱮᱱᱠᱷᱟᱱ ᱮᱴᱟᱜ ᱜᱟᱛᱟᱠ ᱨᱮᱱ ᱦᱚᱲ ᱠᱚ ᱟᱛᱳ ᱨᱮᱫᱚ ᱡᱷᱚᱛᱚ ᱜᱮ ᱱᱟᱭᱛᱮ ᱱᱟᱯᱟᱭ ᱛᱮᱠᱚ ᱛᱮᱭᱟᱨ ᱟᱠᱟᱫᱟ᱾ ᱵᱟᱰᱟᱭᱚᱜ ᱠᱟᱱᱟ, ᱵᱤᱡᱽᱞᱤ ᱠᱷᱩᱱᱴᱤ ᱫᱚ ᱟᱹᱰᱤ ᱟᱭᱢᱟ ᱫᱤᱱ ᱨᱮᱠᱚ ᱛᱮᱭᱟᱨ ᱟᱠᱟᱫᱟ, ᱟᱭᱢᱟ ᱵᱚᱪᱷᱚᱨ ᱦᱩᱭ ᱮᱱᱟ, ᱠᱷᱟᱹᱞᱤ ᱠᱷᱩᱱᱴᱤ ᱢᱚᱛᱚ ᱠᱚ ᱵᱤᱫ ᱟᱠᱟᱫᱟ ᱟᱨ ᱚᱱᱟ ᱩᱫᱩᱜ ᱠᱟᱛᱮ ᱵᱚᱪᱷᱚᱨ ᱵᱚᱪᱷᱚᱨ ᱵᱷᱳᱴ ᱠᱚ ᱦᱟᱛᱟᱣ ᱤᱫᱤᱭᱮᱫ ᱠᱟᱱᱟ᱾ ᱵᱷᱳᱴ ᱵᱟᱪᱷᱱᱟᱣ ᱠᱟᱹᱢᱤ ᱦᱚᱨᱟ ᱦᱚᱸ ᱯᱟᱨᱚᱢ ᱪᱟᱞᱟᱜ ᱠᱟᱱᱟ᱾ ᱢᱮᱢᱵᱟᱨ ᱯᱨᱚᱫᱷᱟᱱ ᱠᱚᱦᱚᱸ ᱠᱚ ᱵᱚᱫᱚᱞ ᱪᱟᱞᱟᱜ ᱠᱟᱱᱟ, ᱢᱮᱱᱠᱷᱟᱱ ᱡᱟᱦᱟᱸ ᱠᱷᱩᱱᱴᱤ ᱠᱚ ᱵᱤᱫ ᱟᱠᱟᱫᱟ, ᱚᱱᱟ ᱫᱚ ᱠᱷᱩᱱᱴᱤ ᱞᱮᱠᱟ ᱛᱮᱜᱮ ᱛᱟᱦᱮᱸᱭᱮᱱᱟ᱾ ᱚᱱᱟ ᱨᱮᱫᱚ ᱱᱤᱛ ᱦᱟᱹᱵᱤᱡ ᱛᱮ ᱛᱟᱨ ᱫᱚ ᱵᱟᱝ ᱠᱚ ᱡᱚᱯᱲᱟᱣ ᱟᱠᱟᱫᱟ᱾ ᱟᱛᱳ ᱨᱮᱱ ᱦᱚᱲᱟᱜ ᱞᱟᱹᱭ, ᱡᱟᱦᱟᱸ ᱛᱤᱱ ᱚᱠᱛᱚ ᱵᱷᱳᱴ ᱦᱤᱡᱩᱜᱼᱟ, ᱤᱱ ᱚᱠᱛᱚ ᱫᱚ ᱥᱟᱱᱛᱟᱲ ᱦᱚᱲ ᱠᱚᱣᱟᱜ ᱵᱷᱳᱴ ᱦᱟᱹᱥᱤᱭᱟᱹᱲᱤ ᱠᱟᱛᱷᱟ ᱛᱮᱠᱚ ᱦᱟᱛᱟᱣᱟ ᱡᱮ ᱱᱤᱭᱟᱹ ᱥᱮᱨᱢᱟ ᱜᱮ ᱵᱷᱳᱴ ᱨᱮᱠᱚ ᱡᱤᱛᱠᱟᱹᱨ ᱞᱮᱱᱠᱷᱟᱱ ᱟᱠᱚᱣᱟᱜ ᱵᱤᱡᱽᱞᱤ ᱢᱟᱨᱥᱟᱞ ᱠᱚ ᱠᱚᱨᱟᱣ ᱦᱚᱴᱚ ᱠᱟᱜᱼᱟ, ᱰᱟᱦᱟᱨ ᱠᱚ ᱡᱩᱛ ᱦᱚᱴᱚ ᱠᱟᱜᱼᱟ, ᱡᱟᱦᱟᱸ ᱠᱚ ᱟᱛᱳ ᱨᱮ ᱫᱟᱜ ᱨᱮᱭᱟᱜ ᱟᱱᱟᱴ ᱯᱟᱲᱟᱣ ᱟᱠᱟᱱᱟ, ᱚᱱᱟ ᱠᱚ ᱟᱛᱳ ᱨᱮ ᱯᱟᱭᱤᱯ ᱞᱟᱭᱤᱱ ᱛᱮ ᱫᱟᱜ ᱠᱚ ᱧᱟᱢᱟ᱾ ᱢᱮᱱᱠᱷᱟᱱ ᱯᱟᱭᱤᱯ ᱞᱟᱭᱤᱱ ᱢᱮᱱᱟᱜ ᱨᱮᱦᱚᱸ ᱫᱟᱜ ᱫᱚ ᱵᱟᱝ ᱡᱚᱨᱚᱜ ᱠᱟᱱᱟ᱾ ᱰᱟᱦᱟᱨ ᱢᱮᱱᱟᱜ ᱨᱮᱦᱚᱸ ᱚᱱᱟ ᱰᱟᱦᱟᱨ ᱨᱮᱭᱟᱜ ᱵᱨᱤᱡᱽ ᱵᱟᱹᱱᱩᱜ ᱟᱠᱟᱫᱟ᱾ ᱚᱱᱟ ᱠᱚ ᱟᱛᱳ ᱨᱮᱱ ᱦᱚᱲ ᱡᱩᱫᱤ ᱡᱟᱦᱟᱸᱭ ᱨᱳᱜᱽ ᱟᱡᱟᱨ ᱨᱮᱠᱚ ᱯᱟᱲᱟᱣ ᱞᱮᱱᱠᱷᱟᱱ ᱩᱱᱠᱩ ᱮᱢᱵᱩᱞᱮᱱᱥ ᱛᱮ ᱤᱫᱤ ᱞᱟᱹᱜᱤᱫ ᱡᱟᱦᱟᱱ ᱩᱯᱟᱹᱭ ᱵᱟᱹᱱᱩᱜ ᱟᱠᱟᱫᱟ᱾ ᱚᱱᱟ ᱠᱚ ᱟᱛᱳ ᱨᱮᱱ ᱦᱚᱲ ᱨᱳᱜᱽ ᱟᱡᱟᱨ ᱦᱩᱭ ᱞᱮᱱᱠᱷᱟᱱ ᱯᱟᱨᱠᱚᱢ ᱨᱮ ᱜᱚᱜ ᱠᱟᱛᱮ ᱤᱫᱤ ᱦᱩᱭᱩᱜ ᱠᱟᱱ ᱛᱟᱠᱚᱣᱟ ᱦᱚᱥᱯᱤᱴᱟᱞ᱾ ᱦᱩᱰᱤᱧ ᱜᱤᱫᱽᱨᱟᱹ ᱠᱷᱟᱱ ᱫᱚ ᱜᱩᱜᱩ ᱠᱟᱛᱮ ᱜᱮᱠᱚ ᱤᱫᱤᱭᱮᱫ ᱠᱚᱣᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱹᱰᱤ ᱟᱭᱢᱟ ᱥᱮᱨᱢᱟ ᱠᱷᱚᱱ ᱜᱮ ᱚᱱᱠᱟ ᱠᱚ ᱮᱲᱮ ᱟᱹᱜᱩᱭᱮᱫ ᱠᱚᱣᱟ ᱥᱟᱱᱛᱟᱲ ᱥᱚᱢᱟᱡᱽ ᱨᱮᱱ ᱦᱚᱲ᱾ ᱡᱟᱦᱟᱸ ᱵᱷᱳᱴ ᱵᱟᱪᱷᱱᱟᱣ ᱠᱟᱹᱢᱤ ᱦᱚᱨᱟ ᱦᱩᱭᱩᱜᱼᱟ, ᱩᱱ ᱚᱠᱛᱚ ᱢᱮᱛᱟ ᱠᱚᱣᱟ ᱠᱚ ᱡᱮ ᱱᱤᱭᱟᱹ ᱥᱮᱨᱢᱟ ᱵᱷᱳᱴ ᱮᱢ ᱯᱮ, ᱵᱷᱳᱴ ᱨᱮᱠᱚ ᱡᱤᱛᱠᱟᱹᱨ ᱞᱮᱱᱠᱷᱟᱱ ᱜᱮ ᱥᱟᱱᱟᱢ ᱞᱮᱠᱟᱱᱟᱜ ᱠᱟᱹᱢᱤ ᱦᱚᱨᱟ ᱦᱩᱭᱩᱜᱼᱟ᱾ ᱢᱮᱱᱠᱷᱟᱱ ᱵᱷᱳᱴ ᱮᱢ ᱠᱟᱛᱮ 5 ᱥᱮᱨᱢᱟ ᱯᱟᱨᱚᱢᱚᱜ ᱨᱮᱦᱚᱸ ᱚᱱᱟ ᱠᱚ ᱠᱟᱹᱢᱤ ᱦᱚᱨᱟ ᱫᱚ ᱵᱟᱝ ᱦᱩᱭᱩᱜ ᱛᱟᱠᱚᱣᱟ᱾ 2 ᱱᱚᱢᱵᱚᱨ ᱠᱟᱸᱫᱽᱱᱟᱯᱟᱲᱟ ᱛᱟᱞᱮ ᱴᱚᱞᱟ᱾ ᱟᱨ ᱱᱚᱜᱼᱚᱭ ᱱᱚᱸᱰᱮ ᱫᱚ ᱡᱟᱹᱥᱛᱤ ᱫᱚ ᱫᱟᱜ ᱵᱟᱹᱱᱩᱜ ᱛᱟᱞᱮᱭᱟ, ᱠᱚᱣᱟᱴᱟᱨ ᱥᱟᱯᱞᱟᱭ ᱵᱟᱹᱱᱩᱜ, ᱮᱢ ᱠᱟᱜ ᱞᱮ ᱜᱮᱭᱟ ᱠᱚ, ᱠᱤᱱᱛᱩ ᱱᱚᱜᱼᱚᱭ ᱠᱷᱟᱹᱞᱤ ᱠᱷᱩᱱᱴᱤ ᱠᱚ ᱵᱤᱫ ᱵᱟᱲᱟᱣ ᱠᱟᱜᱼᱟ, ᱯᱟᱭᱤᱯ ᱠᱷᱚᱡ ᱵᱟᱝ ᱫᱚ ᱫᱟᱜ ᱡᱚᱨᱚᱜ ᱠᱟᱱ, ᱵᱟᱝ ᱫᱚ ᱫᱟᱜ ᱜᱮ ᱵᱟᱠᱚ ᱟᱲᱟᱜ ᱮᱫ ᱠᱟᱱ, ᱫᱟᱜ ᱜᱮ ᱵᱟᱝ ᱡᱚᱨᱚᱜ ᱠᱟᱱᱟ, ᱫᱟᱜ ᱨᱮᱱᱟᱜ ᱥᱩᱵᱤᱫᱷᱟ ᱜᱮ ᱵᱟᱹᱱᱩᱜᱼᱟ᱾ ᱟᱨ ᱠᱟᱨᱮᱱᱴ ᱨᱮᱱᱟᱜ ᱥᱩᱵᱤᱫᱷᱟ ᱦᱚᱸ ᱵᱟᱹᱱᱩᱜᱼᱟ, ᱢᱟᱨᱥᱟᱞ ᱠᱚᱨᱮᱱᱟᱜ ᱥᱩᱵᱤᱫᱷᱟ ᱜᱮ ᱵᱟᱹᱱᱩᱜᱼᱟ᱾ ᱥᱚᱨᱠᱟᱨ ᱱᱚᱜᱼᱚᱭ ᱫᱤᱦᱚᱸ ᱥᱩᱱᱩᱢ ᱦᱚᱸᱭ ᱵᱚᱱᱫᱚᱭᱮᱱᱟ, ᱫᱤᱦᱚᱸ ᱥᱩᱱᱩᱢ ᱵᱟᱡᱟᱨ ᱨᱮ ᱠᱤᱨᱤᱧ ᱛᱮᱦᱚᱸ ᱵᱟᱝ ᱧᱟᱢᱚᱜ ᱠᱟᱱᱟ᱾ ᱛᱚ ᱱᱚᱜᱼᱚᱭ ᱤᱱᱟᱹᱜ ᱫᱤᱱ ᱡᱚᱱᱢᱚ ᱠᱷᱚᱱ ᱱᱚᱸᱰᱮ ᱜᱮ ᱢᱮᱱᱟᱜ ᱞᱮᱭᱟ, ᱮᱱᱛᱮᱫ ᱱᱤᱛ ᱦᱟᱹᱵᱤᱡ ᱛᱮ ᱱᱚᱜᱼᱚᱭ ᱠᱟᱨᱮᱱᱴ ᱜᱮ ᱟᱹᱣᱨᱤ ᱥᱚᱨᱠᱟᱨ ᱟᱹᱣᱨᱤ ᱮᱢᱟ ᱞᱮᱭᱟ᱾ ᱛᱚ ᱧᱮᱞᱚᱜ ᱠᱟᱱᱟ ᱠᱷᱩᱱᱴᱤ ᱠᱚ ᱵᱤᱫ ᱠᱟᱜᱼᱟ᱾ ᱠᱷᱩᱱᱴᱤ ᱱᱚᱣᱟ 2014 ᱨᱮᱠᱚ ᱵᱤᱫ ᱠᱟᱜᱼᱟ, ᱠᱤᱱᱛᱩ ᱱᱤᱛ ᱦᱟᱹᱵᱤᱡ ᱛᱮ ᱛᱟᱨ ᱜᱮ ᱵᱟᱝ ᱦᱮᱡ ᱠᱟᱱᱟ᱾ ᱵᱟᱝ ᱫᱚ ᱥᱚᱨᱠᱟᱨ ᱮᱢᱚᱜ ᱮ ᱢᱮᱱᱮᱫ ᱠᱟᱱ, ᱵᱟᱝ ᱫᱚ ᱛᱮ ᱵᱟᱝ ᱮᱢᱚᱜ ᱮ ᱢᱮᱱᱮᱫ ᱠᱟᱱ᱾ ᱛᱚ ᱱᱚᱣᱟ ᱵᱤᱥᱚᱭ ᱨᱮ ᱰᱤᱯᱟᱨᱴᱢᱮᱱᱴ ᱥᱮ ᱢᱚᱱᱛᱨᱤ ᱮᱢᱮᱞᱮ ᱠᱚ ᱛᱤᱱᱟᱹᱜ ᱫᱚᱢ ᱯᱮ ᱧᱟᱯᱟᱢ ᱞᱮᱫ ᱠᱚᱣᱟ ᱯᱮ? ᱢᱚᱱᱛᱨᱤ ᱮᱢᱮᱞᱮ ᱠᱚᱫᱚ ᱧᱟᱯᱟᱢ ᱯᱟᱥᱮᱡ ᱞᱟᱹᱴᱩ ᱞᱟᱹᱴᱩ ᱢᱚᱦᱟᱥᱚᱭ ᱠᱚ ᱧᱟᱯᱟᱢ ᱵᱟᱲᱟ ᱞᱮᱫ ᱠᱚ ᱛᱟᱞᱮᱭᱟ ᱥᱮ ᱪᱮᱫ, ᱟᱞᱮ ᱠᱚᱫᱚ ᱛᱤᱱ ᱡᱚᱠᱷᱚᱡ ᱠᱟᱹᱴᱤᱡ ᱧᱚᱜ ᱜᱮᱞᱮ ᱛᱟᱦᱮᱸ ᱠᱟᱱᱟ᱾ ᱛᱚ ᱠᱟᱨᱮᱱᱴ ᱰᱤᱯᱟᱨᱴᱢᱮᱱᱴ ᱚᱯᱷᱤᱥ ᱠᱚᱨᱮ? ᱠᱟᱨᱮᱱᱴ ᱰᱤᱯᱟᱨᱴᱢᱮᱱᱴ ᱚᱯᱷᱤᱥ ᱠᱚᱨᱮ ᱦᱚᱸ ᱫᱚᱨᱠᱷᱟᱥᱛᱚ ᱠᱚᱞᱮ ᱚᱞ ᱵᱟᱲᱟ ᱞᱮᱫᱟ, ᱮᱢ ᱵᱟᱲᱟ ᱞᱮᱫᱟᱞᱮ, ᱠᱤᱱᱛᱩ ᱵᱟᱠᱚ ᱟᱸᱡᱚᱢ ᱞᱮᱫᱟ ᱚᱱᱟ ᱠᱚᱜᱮ᱾ ᱛᱚ ᱪᱮᱫ ᱯᱮ ᱢᱮᱱ ᱦᱚᱪᱚᱭᱮᱫ ᱠᱟᱱᱟ ᱱᱤᱛᱚᱜ ᱛᱮᱦᱮᱧᱟᱜ ᱫᱤᱱ ᱨᱮ ᱟᱯᱮ? ᱛᱮᱦᱮᱧᱟᱜ ᱫᱤᱱ ᱨᱮᱫᱚ ᱱᱚᱣᱟ ᱜᱮᱞᱮ ᱢᱮᱱ ᱦᱚᱪᱚᱭᱮᱫᱟ, ᱦᱤᱡᱩᱜ ᱤᱞᱮᱠᱥᱚᱱ ᱢᱮᱱᱟᱜᱼᱟ, ᱚᱱᱟ ᱤᱞᱮᱠᱥᱚᱱ ᱨᱮᱢᱟ ᱢᱤᱫ ᱵᱟᱨ ᱱᱮᱛᱟ ᱠᱚᱠᱚ ᱦᱤᱡᱩᱜ ᱜᱮᱭᱟ ᱵᱷᱳᱴ ᱠᱷᱚᱡᱽ᱾ ᱚᱱᱟ ᱱᱤᱭᱟᱹ ᱜᱮᱞᱮ ᱢᱮᱛᱟ ᱠᱚᱣᱟ ᱪᱮᱫ, ᱤᱱᱟᱹ ᱩᱱ ᱡᱚᱠᱷᱚᱡ ᱜᱮᱞᱮ ᱢᱮᱛᱟ ᱠᱚᱣᱟ ᱪᱮᱫ, ᱟᱞᱮ ᱞᱟᱭᱤᱱ ᱟᱨ ᱱᱚᱣᱟ ᱫᱟᱜ ᱵᱮᱵᱚᱥᱛᱷᱟ ᱠᱚ ᱞᱟᱦᱟ ᱨᱮᱯᱮ ᱮᱢᱟ ᱞᱮᱠᱷᱟᱡ ᱟᱞᱮ ᱵᱷᱳᱴ ᱞᱮ ᱮᱢᱟ ᱯᱮᱭᱟ, ᱟᱨ ᱵᱟᱝᱠᱷᱟᱡ ᱫᱚ ᱵᱟᱞᱮ ᱮᱢᱟ ᱯᱮᱭᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱞᱟᱭᱤᱱ ᱵᱟᱝ ᱠᱷᱟᱹᱛᱤᱨ ᱛᱮ ᱩᱱᱠᱩ ᱨᱮᱱ ᱜᱤᱫᱽᱨᱟᱹ ᱫᱚ ᱴᱷᱤᱠ ᱴᱷᱟᱠ ᱵᱟᱝ ᱠᱚ ᱚᱞ ᱯᱟᱲᱦᱟᱣ ᱫᱟᱲᱮᱭᱟᱜ ᱠᱟᱱᱟ᱾ ᱪᱮᱫᱟᱜ ᱥᱮ ᱡᱟᱦᱟᱸ ᱰᱤᱵᱤᱭᱟᱹ ᱢᱟᱨᱥᱟᱞ ᱠᱚᱛᱮ ᱠᱚ ᱯᱟᱲᱦᱟᱜ ᱠᱟᱱ ᱛᱟᱦᱮᱸᱫ, ᱩᱱᱠᱩ ᱫᱚ ᱟᱹᱰᱤ ᱩᱥᱟᱹᱨᱟ ᱫᱩᱫᱲᱩᱢ ᱠᱚᱣᱟ ᱟᱨ ᱠᱚ ᱡᱟᱹᱯᱤᱫᱟ᱾ ᱢᱮᱱᱠᱷᱟᱱ ᱮᱴᱟᱜ ᱜᱟᱛᱟᱠ ᱨᱮᱱ ᱜᱤᱫᱽᱨᱟᱹ ᱠᱚᱫᱚ ᱞᱟᱭᱤᱱ ᱢᱟᱨᱥᱟᱞ ᱨᱮᱠᱚ ᱯᱟᱲᱦᱟᱜ ᱛᱮ ᱟᱹᱰᱤ ᱱᱟᱭᱛᱮ ᱱᱟᱯᱟᱭ ᱛᱮᱠᱚ ᱯᱟᱲᱦᱟᱣ ᱫᱟᱲᱮᱭᱟᱜᱼᱟ, ᱡᱟᱦᱟᱱ ᱮᱴᱠᱮᱴᱚᱬᱮ ᱦᱚᱸ ᱵᱟᱝ ᱦᱩᱭᱩᱜ ᱛᱟᱠᱚᱣᱟ᱾ ᱛᱮ ᱠᱚ ᱢᱮᱛᱟᱣ ᱞᱮ, ᱩᱱᱠᱩ ᱠᱚ ᱦᱮᱡ ᱞᱮᱱ ᱠᱷᱟᱡ ᱢᱟ ᱩᱱᱤ ᱚᱠᱚᱭᱴᱟᱜ ᱤᱭᱟᱹ ᱨᱮᱱᱮ ᱦᱤᱡᱩᱜ ᱠᱟᱱᱟ, ᱩᱱᱤ ᱦᱚᱸ ᱚᱱᱠᱟ ᱜᱮ ᱦᱟᱸᱜ ᱢᱮᱛᱟᱣ ᱞᱮ, "ᱦᱮᱸ ᱢᱟ, ᱤᱧ ᱮᱢᱟᱣᱟᱹᱧ ᱯᱮ, ᱵᱷᱳᱴ ᱡᱤᱛᱟᱹᱣ ᱞᱮᱱ ᱠᱷᱟᱡ ᱤᱧ ᱮᱢᱟ ᱯᱮᱭᱟᱹᱧ, ᱧᱮᱞ ᱯᱮᱭᱟᱹᱧ, ᱡᱚᱛᱚᱣᱟᱜ ᱥᱩᱵᱤᱫᱷᱟᱧ ᱮᱢᱟ ᱯᱮᱭᱟ᱾" ᱟᱨ ᱱᱤᱛᱚᱜ ᱫᱚ ᱞᱟᱦᱟ ᱨᱮ ᱡᱩᱫᱤ ᱠᱚ ᱱᱚᱣᱟ ᱠᱚ ᱟᱞᱮᱭᱟᱜ ᱥᱩᱵᱤᱫᱷᱟ ᱠᱚ ᱧᱮᱞ ᱠᱷᱟᱱ ᱥᱚᱨᱠᱟᱨ, ᱛᱚᱵᱮ ᱞᱮ ᱮᱢᱚᱜᱼᱟ ᱟᱞᱮᱭᱟᱜ ᱵᱷᱳᱴ, ᱟᱨ ᱠᱷᱟᱡ ᱫᱚ ᱵᱟᱞᱮ ᱮᱢᱚᱜᱼᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱰᱟᱦᱟᱨ, ᱵᱤᱡᱽᱞᱤ ᱥᱮ ᱫᱟᱜ ᱞᱟᱹᱜᱤᱫ ᱛᱮ ᱥᱚᱨᱠᱟᱨ ᱯᱟᱦᱴᱟ ᱨᱮᱱ ᱦᱚᱲ ᱟᱹᱰᱤ ᱟᱭᱢᱟ ᱫᱷᱚᱢ ᱚᱞ ᱛᱚᱞ ᱠᱟᱛᱮ ᱠᱚ ᱵᱟᱰᱟᱭ ᱦᱚᱪᱚ ᱟᱠᱟᱫ ᱠᱚᱣᱟ, ᱢᱮᱱᱠᱷᱟᱱ ᱱᱤᱛ ᱦᱟᱹᱵᱤᱡ ᱛᱮ ᱥᱚᱨᱠᱟᱨ ᱨᱮᱱ ᱦᱚᱲ ᱚᱱᱛᱮ ᱠᱚᱭᱚᱜ ᱦᱚᱸ ᱵᱟᱝ ᱠᱚ ᱠᱚᱭᱚᱜ ᱟᱠᱟᱫᱟ᱾ ᱟᱨ ᱡᱟᱦᱟᱸ ᱠᱟᱛᱷᱟ ᱩᱱᱠᱩᱣᱟᱜ ᱞᱩᱛᱩᱨ ᱨᱮ ᱪᱟᱞᱟᱣ ᱟᱠᱟᱱ ᱨᱮᱦᱚᱸ, ᱟᱛᱳ ᱴᱚᱞᱟ ᱨᱮᱭᱟᱜ ᱰᱟᱦᱟᱨ ᱧᱮᱞ ᱫᱚ ᱚᱠᱚᱭ ᱦᱚᱸ ᱵᱟᱝ ᱠᱚ ᱥᱮᱴᱮᱨ ᱟᱠᱟᱱᱟ᱾ ᱱᱚᱣᱟ ᱠᱟᱛᱷᱟ ᱦᱚᱸᱠᱚ ᱞᱟᱹᱭᱮᱫ ᱠᱟᱱᱟ, ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱵᱟᱝᱢᱟ ᱤᱱᱟᱹ ᱠᱚ ᱴᱚᱴᱷᱟ ᱨᱮᱫᱚ ᱟᱹᱰᱤ ᱛᱮᱫ ᱜᱮ ᱦᱟᱨᱚᱱ ᱵᱩᱡᱷᱟᱹᱜ ᱠᱟᱱᱟ᱾ ᱪᱮᱫᱟᱜ ᱥᱮ ᱵᱟᱨ ᱯᱮ ᱥᱮᱨᱢᱟ ᱢᱟᱲᱟᱝ ᱨᱮᱫᱚ ᱨᱮᱥᱚᱱ ᱨᱮᱦᱚᱸ ᱰᱤᱵᱤᱭᱟᱹ ᱥᱩᱱᱩᱢ ᱠᱚ ᱮᱢᱚᱜ ᱠᱟᱱ ᱛᱟᱦᱮᱸᱫ, ᱱᱮᱛᱟᱨ ᱫᱚ ᱰᱤᱵᱤᱭᱟᱹ ᱥᱩᱱᱩᱢ ᱦᱚᱸ ᱵᱟᱝ ᱠᱚ ᱮᱢᱚᱜ ᱠᱟᱱᱟ᱾ ᱚᱱᱟᱛᱮ ᱦᱚᱲ ᱫᱚ ᱱᱤᱛ ᱟᱹᱰᱤ ᱠᱚᱥᱴᱚ ᱠᱟᱛᱮᱫ ᱜᱮ ᱫᱤᱱ ᱠᱚ ᱠᱷᱟᱸᱰᱟᱣᱮᱫ ᱠᱟᱱᱟ᱾ ᱠᱳᱠᱲᱟᱡᱷᱟᱲ ᱠᱷᱚᱱ ᱥᱤᱵᱞᱟᱞ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱥᱟᱱᱛᱟᱲ ᱦᱚᱲᱟᱜ ᱡᱚᱢᱤ ᱮᱴᱟᱜ ᱜᱟᱛᱟᱠ ᱨᱮᱱ ᱦᱚᱲᱮ ᱫᱚᱠᱷᱚᱞ ᱟᱠᱟᱫᱟᱭ᱾ ᱟᱨ ᱛᱤᱱᱟᱹᱜ ᱡᱟᱭᱜᱟᱭ ᱧᱟᱢ ᱞᱮᱫᱟ, ᱜᱚᱴᱟ ᱜᱮ ᱯᱟᱹᱪᱤᱞ ᱮᱥᱮᱫ ᱞᱟᱹᱜᱤᱫ ᱠᱟᱹᱢᱤ ᱦᱚᱨᱟ ᱨᱮ ᱪᱷᱩᱴᱟᱹᱣ ᱞᱮᱱᱟ᱾ ᱥᱟᱱᱛᱟᱲ ᱥᱚᱢᱟᱡᱽ ᱨᱮᱱ ᱦᱚᱲ ᱫᱚ ᱛᱷᱤᱨ ᱜᱮ ᱠᱚ ᱛᱟᱦᱮᱸ ᱠᱟᱱᱟ᱾ ᱡᱚᱠᱷᱚᱱ ᱡᱷᱚᱛᱚ ᱞᱮᱠᱟᱱ ᱠᱟᱜᱚᱡᱽ ᱠᱚ ᱛᱮᱭᱟᱨ ᱠᱮᱫᱟ, ᱱᱤᱛ ᱫᱚ ᱚᱱᱟ ᱯᱟᱹᱪᱤᱞ ᱟᱠᱟᱫ ᱡᱟᱭᱜᱟ ᱨᱮ ᱠᱷᱩᱱᱴᱤ ᱟᱨ ᱢᱟᱫ ᱛᱮᱠᱚ ᱮᱴᱮᱫ ᱟᱹᱪᱩᱨ ᱫᱟ᱾ ᱚᱱᱟ ᱪᱤᱛᱟᱹᱨ ᱫᱚ ᱧᱮᱞ ᱮᱱᱟ ᱯᱚᱥᱪᱤᱢ ᱵᱚᱨᱫᱷᱚᱢᱟᱱ ᱦᱚᱱᱚᱛ ᱨᱮᱭᱟᱜ ᱦᱤᱨᱟᱯᱩᱨ ᱛᱷᱟᱱᱟ ᱴᱚᱴᱷᱟ ᱨᱮ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱡᱟᱦᱟᱸ ᱞᱮᱠᱟ ᱥᱟᱱᱛᱟᱲ ᱦᱚᱲ ᱢᱮᱱᱟᱜ ᱟᱠᱟᱫ ᱠᱚᱣᱟ, ᱩᱱᱠᱩ ᱫᱚ ᱥᱟᱹᱨᱤ ᱠᱟᱛᱷᱟ ᱠᱚ ᱨᱚᱲᱟ, ᱮᱲᱮ ᱠᱟᱛᱷᱟ ᱫᱚ ᱵᱟᱝ ᱠᱚ ᱨᱚᱲᱟ᱾ ᱢᱮᱱᱠᱷᱟᱱ ᱡᱩᱢᱤ ᱡᱟᱭᱜᱟ ᱥᱮᱫ ᱛᱮᱦᱚᱸ ᱦᱩᱱᱟᱹᱝ ᱫᱚ ᱵᱟᱝ ᱠᱚ ᱞᱳᱵᱷ ᱞᱟᱞᱚᱪᱟᱜᱼᱟ᱾ ᱟᱠᱚᱣᱟᱜ ᱡᱟᱭᱜᱟ ᱡᱩᱢᱤ ᱨᱮᱭᱟᱜ ᱡᱩᱫᱤ ᱠᱟᱜᱚᱡᱽ ᱴᱷᱤᱠ ᱴᱷᱟᱠ ᱛᱟᱦᱮᱱ ᱠᱷᱟᱱ, ᱛᱟᱦᱚᱞᱮ ᱚᱱᱟ ᱡᱟᱭᱜᱟ ᱠᱚ ᱪᱟᱥ ᱟᱵᱟᱫᱚᱜᱼᱟ ᱟᱨ ᱵᱟᱝᱠᱷᱟᱱ ᱠᱚ ᱟᱲᱟᱜ ᱜᱤᱰᱤ ᱠᱟᱜᱼᱟ᱾ ᱡᱟᱦᱟᱸᱭ ᱦᱚᱲ ᱠᱚ ᱥᱚᱨᱚᱞ ᱥᱤᱫᱷᱟᱹ ᱜᱮᱭᱟ, ᱩᱱᱠᱩᱣᱟᱜ ᱡᱟᱭᱜᱟ ᱡᱩᱢᱤ ᱪᱮᱫ ᱞᱮᱠᱟ ᱨᱮᱠᱚ ᱦᱟᱢᱮᱴᱟ, ᱚᱱᱠᱟᱱ ᱯᱷᱩᱨᱯᱷᱩᱱᱫᱤ ᱠᱟᱛᱮᱫ ᱟᱹᱰᱤ ᱜᱟᱱ ᱦᱚᱲ ᱜᱮ ᱡᱩᱢᱤ ᱡᱟᱭᱜᱟ ᱠᱚ ᱟᱹᱠᱷᱨᱤᱧᱮᱫ ᱠᱟᱱᱟ᱾ ᱥᱟᱱᱛᱟᱲ ᱦᱚᱲ ᱠᱚ ᱡᱟᱦᱟᱸ ᱠᱚ ᱡᱩᱢᱤ ᱠᱚ ᱪᱟᱥᱵᱟᱥᱚᱜ ᱠᱟᱱ ᱛᱟᱦᱮᱸᱫ, ᱫᱟᱜ ᱟᱱᱟᱴ ᱠᱷᱟᱹᱛᱤᱨ ᱛᱮ ᱚᱠᱟ ᱠᱚ ᱡᱟᱭᱜᱟ ᱵᱟᱝ ᱠᱚ ᱪᱟᱥᱵᱟᱥ ᱫᱟᱲᱮᱭᱟᱜ ᱠᱟᱱᱟ, ᱰᱟᱦᱟᱨ ᱫᱷᱟᱨᱮ ᱨᱮ ᱛᱟᱦᱮᱱ ᱠᱷᱟᱱ ᱚᱱᱟ ᱠᱚ ᱡᱟᱭᱜᱟ ᱫᱚ ᱡᱩᱢᱤ ᱢᱟᱯᱷᱤᱭᱟ ᱠᱚ ᱫᱚᱠᱷᱚᱞ ᱠᱟᱛᱮᱫ ᱚᱱᱟ ᱠᱚ ᱟᱹᱠᱷᱨᱤᱧᱮᱫ ᱠᱟᱱᱟ᱾ ᱱᱚᱣᱟ ᱠᱟᱛᱷᱟ ᱦᱚᱸ ᱵᱟᱲᱟᱭᱚᱜ ᱠᱟᱱᱟ, ᱡᱟᱦᱟᱸᱭ ᱡᱩᱢᱤ ᱢᱟᱯᱷᱤᱭᱟ ᱠᱟᱱᱟ ᱠᱚ, ᱩᱱᱠᱩ ᱫᱚ ᱤᱱᱟᱹ ᱵᱟᱲᱜᱮ ᱠᱚᱨᱮᱱᱟᱜ ᱫᱟᱜᱽ ᱱᱟᱢᱵᱟᱨ ᱠᱚ ᱥᱮᱸᱫᱽᱨᱟ ᱧᱟᱢᱮᱫ ᱠᱟᱱᱟ ᱟᱨ ᱰᱩᱯᱞᱤᱠᱮᱴ ᱠᱟᱜᱚᱡᱽ ᱛᱮᱭᱟᱨ ᱠᱟᱛᱮᱫ ᱡᱟᱦᱟᱸᱭ ᱴᱷᱮᱡ ᱡᱩᱢᱤ ᱠᱚ ᱟᱹᱠᱷᱨᱤᱧᱮᱫ ᱠᱟᱱ, ᱩᱱᱠᱩ ᱠᱚ ᱩᱫᱩᱜ ᱟᱠᱚ ᱠᱟᱱᱟ᱾ ᱢᱮᱱᱠᱷᱟᱱ ᱡᱟᱦᱟᱸᱭ ᱦᱚᱲᱟᱜ ᱡᱩᱢᱤ ᱠᱟᱱ, ᱩᱱᱠᱩ ᱫᱚ ᱵᱟᱝ ᱠᱚ ᱵᱟᱰᱟᱭ ᱧᱟᱢ ᱫᱟᱲᱮᱭᱟᱜ ᱠᱟᱱᱟ ᱡᱮ ᱚᱱᱟ ᱡᱟᱭᱜᱟ ᱟᱹᱠᱷᱨᱤᱧᱟ ᱢᱮᱱᱛᱮ᱾ ᱚᱠᱟ ᱚᱠᱛᱚ ᱚᱱᱟ ᱡᱩᱢᱤ ᱨᱮ ᱯᱟᱹᱪᱤᱞ ᱠᱚ ᱵᱤᱨᱤᱫᱮᱫ ᱠᱟᱱᱟ, ᱩᱱ ᱚᱠᱛᱚ ᱠᱚ ᱵᱟᱰᱟᱭ ᱧᱟᱢ ᱫᱟᱲᱮᱭᱟᱜ ᱠᱟᱱᱟ ᱡᱮ ᱚᱱᱟ ᱡᱟᱭᱜᱟ ᱫᱚ ᱟᱹᱠᱷᱨᱤᱧ ᱮᱱᱟ ᱢᱮᱱᱛᱮ᱾ ᱡᱟᱦᱟᱸᱭ ᱦᱚᱲ ᱵᱟᱝ ᱠᱚ ᱨᱟᱹᱜᱤᱜᱼᱟ, ᱥᱚᱨᱚᱞ ᱥᱤᱫᱷᱟᱹ ᱜᱮᱭᱟ ᱠᱚ, ᱞᱟᱹᱲᱦᱟᱹᱭ ᱠᱷᱟᱹᱯᱟᱹᱨᱤ ᱵᱟᱝ ᱠᱚ ᱠᱩᱥᱤᱭᱟᱜᱼᱟ, ᱟᱹᱰᱤ ᱜᱟᱱ ᱚᱱᱠᱟᱱ ᱦᱚᱲ ᱫᱚ ᱡᱩᱢᱤ ᱢᱟᱯᱷᱤᱭᱟ ᱠᱚᱣᱟᱜ ᱨᱟᱸᱜᱟᱣ ᱠᱟᱛᱷᱟ ᱟᱸᱡᱚᱢ ᱛᱮᱠᱚ ᱛᱷᱤᱨ ᱛᱷᱟᱨᱚᱜ ᱠᱟᱱᱟ, ᱢᱮᱱᱠᱷᱟᱱ ᱢᱤᱫ ᱵᱟᱨ ᱦᱚᱲ ᱫᱚ ᱵᱟᱝ ᱠᱚ ᱟᱲᱟᱜ ᱜᱤᱰᱤ ᱠᱟᱜ ᱠᱟᱱᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱢᱤᱫ ᱟᱹᱰᱤ ᱢᱟᱨᱟᱝ ᱡᱟᱭᱜᱟ ᱥᱟᱱᱛᱟᱲ ᱦᱚᱲᱟᱜ ᱠᱟᱱᱟ, ᱢᱮᱱᱠᱷᱟᱱ ᱠᱟᱜᱚᱡᱽ ᱥᱟᱱᱟᱢ ᱜᱮ ᱡᱚᱜᱟᱲ ᱢᱮᱱᱟᱜ ᱛᱟᱠᱚᱣᱟ᱾ ᱩᱱᱠᱩ ᱦᱚᱲ ᱫᱚ ᱫᱟᱜ ᱟᱱᱟᱴ ᱠᱷᱟᱹᱛᱤᱨ ᱛᱮ ᱚᱸᱰᱮ ᱵᱟᱝ ᱠᱚ ᱪᱟᱥᱚᱜ ᱠᱟᱱ ᱛᱟᱦᱮᱸᱫ᱾ ᱰᱟᱦᱟᱨ ᱫᱷᱟᱨᱮ ᱨᱮ ᱚᱱᱟ ᱡᱟᱭᱜᱟ ᱢᱮᱱᱟᱜ ᱛᱮ ᱡᱩᱢᱤ ᱢᱟᱯᱷᱤᱭᱟ ᱠᱚᱫᱚ ᱟᱠᱚᱣᱟᱜ ᱡᱟᱭᱜᱟ ᱢᱮᱱ ᱠᱟᱛᱮᱫ ᱮᱴᱟᱜ ᱦᱚᱲ ᱴᱷᱮᱡ ᱠᱚ ᱟᱹᱠᱷᱨᱤᱧ ᱞᱮᱫ ᱛᱟᱦᱮᱸᱫ᱾ ᱡᱚᱠᱷᱚᱱ ᱠᱚ ᱵᱟᱰᱟᱭ ᱧᱟᱢ ᱠᱮᱜᱼᱟ ᱡᱮ ᱟᱠᱚᱣᱟᱜ ᱡᱟᱭᱜᱟ ᱠᱟᱱᱟ ᱥᱮ ᱡᱟᱦᱟᱸᱭ ᱠᱚ ᱟᱹᱠᱷᱨᱤᱧᱮᱫ ᱠᱟᱱᱟ ᱡᱩᱢᱤ ᱢᱟᱯᱷᱤᱭᱟ ᱠᱚ, ᱩᱱᱠᱩ ᱦᱚᱸ ᱢᱤᱫ ᱵᱟᱨ ᱠᱟᱛᱷᱟ ᱠᱚ ᱞᱟᱹᱭᱟᱫ ᱠᱚ ᱛᱟᱦᱮᱸᱫ᱾ ᱡᱩᱢᱤ ᱢᱟᱯᱷᱤᱭᱟ ᱫᱚ ᱩᱱ ᱡᱚᱠᱷᱚᱱ ᱠᱚ ᱞᱟᱹᱭ ᱨᱩᱣᱟᱹᱲ ᱞᱮᱫᱟ, ᱡᱩᱫᱤ ᱡᱟᱹᱥᱛᱤ ᱠᱟᱛᱷᱟ ᱠᱚ ᱨᱚᱲᱟ, ᱛᱟᱦᱚᱞᱮ ᱟᱠᱚ ᱥᱟᱶ ᱫᱟᱞ ᱛᱚᱞ ᱦᱩᱭᱩᱜᱼᱟ᱾ ᱚᱱᱟ ᱵᱚᱛᱚᱨ ᱛᱮ ᱟᱹᱰᱤ ᱟᱭᱢᱟ ᱫᱤᱱ ᱠᱷᱚᱱ ᱚᱱᱟ ᱡᱟᱭᱜᱟ ᱨᱮᱫᱚ ᱦᱚᱲ ᱵᱟᱝ ᱠᱚ ᱪᱟᱞᱟᱣ ᱟᱠᱟᱱ ᱛᱟᱦᱮᱸᱫ᱾ ᱠᱷᱚᱱ ᱟᱞᱮᱭᱟᱜ ᱨᱮᱠᱚᱨᱰ ᱨᱮᱜᱮ ᱢᱮᱱᱟᱜᱼᱟ, RS ᱨᱮ ᱢᱮᱱᱟᱜᱼᱟ, LR ᱨᱮ ᱢᱮᱱᱟᱜᱼᱟ᱾ ᱛᱟᱨᱯᱚᱨᱮ ᱪᱮᱫ ᱪᱤᱠᱟᱹᱭᱮᱱᱟ, ᱢᱤᱫᱴᱮᱱ ᱦᱚᱲ ᱦᱮᱡ ᱠᱟᱛᱮ ᱢᱮᱱᱫᱟ, "ᱱᱚᱣᱟ ᱡᱟᱭᱜᱟ ᱫᱚ ᱤᱧᱤᱧ ᱦᱟᱛᱟᱣ ᱟᱠᱟᱫᱟ᱾" ᱱᱚᱰᱮ ᱫᱟᱜᱽ ᱱᱟᱢᱵᱟᱨ ᱩᱫᱩᱜ ᱟᱞᱮ ᱠᱟᱱᱟ, ᱢᱮᱱᱠᱷᱟᱱ ᱱᱚᱣᱟ ᱡᱟᱭᱜᱟ ᱫᱚ ᱟᱞᱮ ᱥᱮᱫᱟᱭ ᱠᱷᱚᱱ ᱞᱮ ᱫᱚᱠᱷᱚᱞ ᱟᱹᱜᱩ ᱟᱠᱟᱫᱟ᱾ ᱫᱚᱠᱷᱚᱞ ᱢᱟᱱᱮ ᱟᱞᱮ ᱪᱟᱥᱵᱟᱥ ᱟᱹᱜᱩᱭᱮᱫᱟ, ᱟᱞᱮ ᱱᱤᱡᱚᱥᱥᱚ ᱠᱟᱜᱚᱡᱽ ᱯᱚᱛᱨᱚ ᱥᱚᱵ ᱢᱮᱱᱟᱜ ᱛᱟᱞᱮᱭᱟ᱾ ᱩᱱᱤ ᱦᱚᱲ ᱦᱮᱡ ᱠᱟᱛᱮ ᱟᱞᱮ ᱫᱷᱩᱢᱠᱤ